ᱠᱨᱩᱥ ᱨᱮ ᱫᱟᱲᱮᱭᱮᱱᱟ, ᱢᱟᱭᱟᱝ ᱮ ᱡᱚᱨᱚ ᱠᱮᱫᱟ ᱟᱨ ᱜᱚᱡ ᱠᱷᱚᱱᱮ ᱡᱤᱣᱮᱫ ᱵᱮᱨᱮᱫ ᱮᱱᱟ᱾ ᱛᱚᱠᱷᱚᱱ ᱜᱮ ᱢᱟᱹᱱᱢᱤᱭᱟᱜ ᱯᱟᱨᱟᱝᱜᱚᱛ ᱥᱚᱢᱵᱷᱚᱵ ᱮᱱᱟ᱾ ᱚᱱᱟ ᱫᱚ ᱯᱨᱚᱛᱷᱚᱢ ᱯᱚᱭᱮᱱᱴ᱾ ᱚᱱᱟ ᱯᱟᱨᱟᱝᱜᱚᱛ ᱨᱮ ᱴᱤᱠᱟᱹᱣ ᱛᱟᱦᱮᱸ, ᱯᱟᱨᱟᱝᱜᱚᱛ ᱫᱚ ᱦᱩᱭᱱᱟ, ᱢᱮᱱᱠᱷᱟᱱ ᱚᱱᱟ ᱯᱟᱨᱟᱝᱜᱚᱛ ᱨᱮ ᱴᱤᱠᱟᱹᱣ ᱛᱟᱦᱮᱸ, ᱢᱩᱪᱟᱹᱫ ᱫᱷᱟᱹᱵᱤᱡ ᱴᱤᱠᱟᱹᱣ ᱛᱟᱦᱮᱸ, ᱥᱮᱨᱢᱟ ᱛᱮ ᱪᱟᱞᱟᱜ ᱫᱷᱟᱹᱵᱤᱡ ᱚᱱᱟ ᱨᱮ ᱴᱤᱠᱟᱹᱣ ᱛᱟᱦᱮᱸ, ᱚᱱᱟ ᱵᱤᱥᱚᱭ ᱛᱮᱦᱚᱸ ᱤᱥᱥᱚᱨ ᱫᱚ ᱪᱮᱫ ᱜᱮ ᱵᱟᱭ ᱪᱮᱠᱟ ᱫᱟᱲᱮᱭᱟᱜᱼᱟ᱾ ᱤᱥᱥᱚᱨ ᱩᱱᱟᱹᱜ ᱫᱟᱲᱮᱭᱟᱱ ᱤᱥᱥᱚᱨ ᱠᱟᱱᱟᱭ, ᱥᱤᱧ ᱪᱟᱸᱫᱚᱭ ᱟᱴᱠᱟᱣ ᱫᱟᱲᱮᱣᱟᱭᱟ᱾ 3.5 ᱵᱚᱪᱷᱚᱨ ᱫᱟᱜ ᱟᱴᱠᱟᱣ, ᱥᱮᱸᱜᱮᱞ ᱧᱩᱨᱩ, ᱟᱹᱰᱤ ᱦᱟᱦᱟᱲᱟ ᱦᱟᱦᱟᱲᱟ ᱠᱟᱹᱢᱤ᱾ ᱛᱟᱹᱨᱩᱵᱟᱜ ᱢᱚᱪᱟ ᱵᱚᱱᱫᱚ ᱞᱟᱹᱜᱤᱫ ᱛᱮ ᱤᱥᱥᱚᱨ ᱠᱟᱹᱢᱤ ᱠᱟᱫᱟᱭ, ᱡᱚᱛᱚ ᱚᱱᱟ ᱠᱚ ᱵᱟᱲᱟᱭᱟᱵᱚᱱ᱾ ᱩᱱᱤ ᱤᱥᱥᱚᱨ ᱦᱚᱸ ᱟᱢ ᱯᱟᱨᱟᱝᱜᱚᱛ ᱨᱮᱢ ᱴᱤᱠᱟᱹᱣ ᱛᱟᱦᱮᱱᱟ ᱥᱮ ᱵᱟᱢ ᱴᱤᱠᱟᱹᱣ ᱛᱟᱦᱮᱱ, ᱟᱢᱟᱜ ᱴᱤᱠᱟᱹᱣ ᱛᱟᱦᱮᱱ ᱵᱟᱠᱷᱨᱟ ᱛᱮ ᱤᱥᱥᱚᱨ ᱠᱚ ᱟᱡ ᱯᱟᱦᱴᱟ ᱥᱮᱱ ᱠᱷᱚᱱ ᱪᱮᱫ ᱜᱮ ᱵᱟᱭ ᱪᱮᱠᱟ ᱫᱟᱲᱮᱭᱟᱜᱼᱟ᱾ ᱚᱱᱟ ᱫᱚ ᱟᱭᱟᱜ ᱟᱭᱚᱛᱛᱚ ᱨᱮᱱᱟᱜ ᱵᱟᱦᱨᱮ ᱠᱟᱱᱟ᱾ ᱛᱟᱦᱞᱮ ᱟᱢᱟᱜ ᱴᱤᱠᱟᱹᱣ ᱛᱟᱦᱮᱸ ᱫᱚ, ᱟᱵᱚᱣᱟᱜ ᱴᱤᱠᱟᱹᱣ ᱛᱟᱦᱮᱸ, ᱚᱱᱟ ᱯᱟᱨᱟᱝᱜᱚᱛ ᱨᱮ ᱴᱤᱠᱟᱹᱣ ᱛᱟᱦᱮᱸ, ᱚᱱᱟ ᱫᱚ ᱚᱠᱚᱭ ᱪᱮᱛᱟᱱ ᱨᱮ ᱰᱤᱯᱮᱱᱰ ᱮᱫᱟ? ᱵᱟᱲᱟᱭᱟᱯᱮ? ᱵᱟᱲᱟᱭᱟᱯᱮ? ᱦᱳᱭ, ᱪᱮᱭᱟᱨ ᱵᱟᱞᱟ ᱫᱚ ᱦᱮᱸ᱾ ᱭᱮᱥ᱾ ᱟᱯᱮ ᱯᱮ ᱵᱟᱲᱟᱭᱟ ᱚᱱᱟ ᱫᱚ ᱚᱠᱚᱭ ᱪᱮᱛᱟᱱ ᱨᱮ ᱰᱤᱯᱮᱱᱰ ᱮᱫᱟ? ᱚᱱᱟ ᱫᱚ ᱯᱩᱨᱟᱹᱯᱩᱨᱤ ᱰᱤᱯᱮᱱᱰ ᱮᱫᱟᱭ ᱟᱵᱚ ᱪᱮᱛᱟᱱ ᱨᱮ᱾ ᱚᱱᱟ ᱵᱤᱥᱚᱭ ᱛᱮᱫᱚ ᱯᱩᱨᱟᱹᱯᱩᱨᱤ ᱤᱥᱥᱚᱨᱟᱜ ᱦᱤᱨᱞᱟᱹ ᱫᱚ ᱟᱵᱚ ᱪᱮᱛᱟᱱ ᱨᱮ ᱢᱮᱱᱟᱜ ᱛᱟᱭᱟ᱾ ᱟᱢᱮᱢ ᱴᱤᱠᱟᱹᱣ ᱛᱟᱦᱮᱱ ᱠᱷᱟᱱ ᱜᱮ ᱥᱮᱨᱢᱟᱢ ᱪᱟᱞᱟᱜᱼᱟ, ᱟᱢᱮᱢ ᱴᱤᱠᱟᱹᱣ ᱛᱟᱦᱮᱱ ᱠᱷᱟᱱ ᱜᱮ ᱟᱢᱟᱜ ᱢᱩᱪᱟᱹᱫ ᱯᱟᱨᱟᱝᱜᱚᱛ ᱦᱩᱭᱩᱜᱼᱟ, ᱵᱟᱢ ᱴᱤᱠᱟᱹᱣ ᱛᱟᱦᱮᱱ ᱠᱷᱟᱱ ᱢᱩᱪᱟᱹᱫ ᱯᱟᱨᱟᱝᱜᱚᱛ ᱵᱟᱝ ᱦᱩᱭᱩᱜ ᱛᱟᱢᱟ᱾ ᱚᱱᱟᱛᱮ ᱡᱤᱥᱩᱭ ᱢᱮᱱ ᱠᱟᱫᱟ, ᱡᱟᱦᱟᱸᱭ ᱢᱩᱪᱟᱹᱫ ᱫᱷᱟᱹᱵᱤᱡ ᱴᱤᱠᱟᱹᱣ ᱠᱚ ᱛᱟᱦᱮᱱᱟ, ᱩᱱᱤ ᱜᱮ ᱯᱟᱨᱟᱝᱜᱚᱛ ᱮ ᱧᱟᱢᱟ᱾ ᱯᱨᱚᱛᱷᱚᱢ ᱯᱟᱨᱟᱝᱜᱚᱛ ᱤᱥᱥᱚᱨ ᱟᱡ ᱛᱮᱫᱚ ᱪᱮᱫ ᱜᱮ ᱵᱟᱭ ᱪᱤᱠᱟ ᱫᱟᱲᱮᱭᱟᱜ ᱠᱟᱱ ᱛᱟᱦᱮᱸ ᱠᱟᱱᱟ᱾ ᱚᱱᱟ ᱞᱟᱹᱜᱤᱫ ᱛᱮ ᱡᱤᱥᱩ ᱪᱮᱛᱟᱱ ᱨᱮ ᱦᱤᱨᱞᱟᱹ ᱦᱩᱭᱮᱱ ᱛᱟᱭᱟ᱾ ᱡᱤᱥᱩ ᱜᱮ ᱮᱠᱢᱟᱛᱨᱚ ᱩᱯᱟᱹᱭ᱾ ᱢᱩᱪᱟᱹᱫ ᱯᱟᱨᱟᱝᱜᱚᱛ, ᱚᱱᱟ ᱫᱚ ᱟᱵᱚ ᱪᱮᱛᱟᱱ ᱨᱮ ᱯᱨᱚᱵᱷᱩᱭ ᱟᱲᱟᱜ ᱟᱠᱟᱫᱟ᱾ ᱟᱵᱚ ᱡᱩᱫᱤ ᱵᱟᱝ, ᱛᱟᱦᱞᱮ ᱤᱥᱚᱨ ᱦᱚᱸ ᱪᱮᱫ ᱜᱮ ᱵᱟᱭ ᱪᱤᱠᱟᱹ ᱫᱟᱲᱮᱭᱟᱜᱼᱟ᱾ ᱱᱚᱣᱟ ᱵᱤᱥᱚᱭ ᱛᱮ ᱜᱚᱲᱚ ᱟᱵᱚᱱ ᱞᱟᱹᱜᱤᱫ ᱛᱮ ᱯᱚᱵᱤᱛᱨᱚ ᱟᱛᱢᱟᱭ ᱮᱢ ᱠᱟᱫ ᱵᱚᱱᱟ᱾ ᱦᱚᱨ ᱩᱫᱩᱜ ᱟᱵᱚᱱ ᱞᱟᱹᱜᱤᱫ ᱛᱮ ᱵᱟᱠᱭᱚᱭ ᱮᱢ ᱠᱟᱫ ᱵᱚᱱᱟ᱾ ᱟᱢᱟᱜ ᱡᱩᱫᱤ ᱴᱤᱠᱟᱹᱣ ᱛᱟᱦᱮᱱ ᱨᱮᱭᱟᱜ ᱤᱪᱪᱷᱟᱹ ᱛᱟᱦᱮᱱ ᱛᱟᱢᱟ, ᱛᱟᱦᱞᱮ ᱟᱢ ᱫᱚ ᱵᱟᱠᱭᱚᱢ ᱪᱮᱫᱚᱜᱼᱟ᱾ ᱤᱪᱪᱷᱟᱹ ᱵᱟᱝ ᱛᱟᱦᱮᱱ ᱛᱟᱢᱟ, ᱛᱟᱦᱞᱮᱢ ᱠᱷᱟᱢ ᱠᱷᱮᱭᱟᱞᱤ᱾ ᱟᱢᱟᱜ ᱡᱩᱫᱤ ᱤᱪᱪᱷᱟᱹ ᱛᱟᱦᱮᱱ ᱛᱟᱢᱟ, ᱛᱟᱦᱞᱮ ᱯᱚᱵᱤᱛᱨᱚ ᱟᱛᱢᱟ ᱜᱚᱲᱚ ᱥᱚᱵᱩ ᱵᱮᱲᱮ, ᱡᱚᱛᱚ ᱜᱷᱟᱹᱲᱤ ᱟᱢ ᱫᱚ ᱯᱚᱵᱤᱛᱨᱚ ᱟᱛᱢᱟ ᱜᱚᱲᱚᱢ ᱠᱷᱚᱡᱚᱜᱼᱟ᱾ ᱤᱪᱪᱷᱟᱹ ᱵᱟᱝ ᱛᱟᱦᱮᱱ ᱛᱟᱢᱟ, ᱛᱟᱦᱞᱮ ᱯᱚᱵᱤᱛᱨᱚ ᱟᱛᱢᱟ ᱜᱩᱨᱩ ᱫᱚ ᱵᱟᱢ ᱠᱮᱭᱟᱨᱟ, ᱵᱟᱢ ᱜᱩᱨᱩ᱾